ᱵᱟᱱᱟᱢ, ᱵᱟᱱᱟᱢ ᱢᱮ᱾ ᱡᱚᱦᱟᱨ, ᱡᱚᱦᱟᱨ᱾ ᱠᱩᱞᱦᱤ ᱨᱮ ᱱᱤᱛᱚᱜ ᱫᱚ? ᱦᱮᱸ? ᱠᱩᱞᱦᱤ ᱨᱮ᱾ ᱠᱩᱞᱦᱤ ᱨᱮ? ᱦᱮᱸ᱾ ᱱᱚᱰᱮ ᱨᱚᱲ ᱢᱮ, ᱱᱚᱰᱮ ᱨᱟᱹᱥᱠᱟᱹ ᱪᱮᱫ ᱞᱮᱠᱟ? ᱟᱹᱰᱤ ᱨᱟᱹᱥᱠᱟᱹ ᱟᱹᱭᱠᱟᱹᱣ ᱫᱟ? ᱟᱹᱰᱤ ᱨᱟᱹᱥᱠᱟᱹ ᱜᱮ᱾ ᱠᱷᱟᱛᱨᱟ ᱜᱮ? ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ, ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱱᱤᱛ ᱫᱚ ᱞᱟᱜᱽᱬᱮ ᱮᱱᱮᱡ ᱧᱮᱞ ᱞᱤᱧ ᱢᱚᱦᱰᱟᱣ ᱠᱟᱱᱟ᱾ ᱟᱨ ᱱᱚᱜᱼᱚᱭ ᱱᱚᱣᱟ ᱫᱚ ᱜᱟᱰᱟ ᱠᱟᱱᱟ, ᱟᱞᱮ ᱴᱷᱮᱡ ᱜᱟᱰᱟ ᱠᱟᱱ ᱜᱮᱭᱟ᱾ ᱟᱫᱚ ᱛᱤᱭᱟᱹᱜ ᱴᱷᱤᱠ ᱠᱟᱫᱟᱞᱮ, ᱱᱚᱜᱼᱚ ᱱᱚᱸᱰᱮ ᱥᱟᱢᱱᱮ ᱨᱮᱯᱮ ᱧᱮᱞ ᱫᱟᱲᱮᱭᱟᱜ ᱠᱟᱱᱟ ᱟᱹᱛᱩ, ᱚᱱᱟ ᱟᱹᱛᱩ ᱨᱮᱜᱮ ᱦᱩᱭᱩᱜ ᱠᱟᱱᱟ᱾ ᱟᱨ ᱵᱟᱰᱚ ᱪᱟᱸᱫᱽᱯᱩᱨ ᱱᱟᱦᱟᱜ ᱠᱚ ᱢᱮᱛᱟᱜᱼᱟ, ᱴᱷᱤᱠ ᱜᱮᱭᱟ᱾ ᱟᱫᱚ ᱚᱸᱰᱮ ᱱᱟᱦᱟᱜ ᱞᱤᱧ ᱪᱟᱞᱟᱜ ᱠᱟᱱᱟ ᱱᱟᱦᱟᱜ, ᱪᱮᱫ ᱞᱮᱠᱟ ᱚᱸᱰᱮᱱᱟᱜ ᱱᱟᱡᱟᱨᱟ ᱱᱟᱦᱟᱜ ᱟᱯᱮ ᱱᱟᱦᱟᱜ ᱧᱮᱞ ᱦᱚᱪᱚ ᱯᱮ, ᱴᱷᱤᱠ ᱜᱮᱭᱟ᱾ ᱚᱱᱟ ᱤᱭᱟᱹᱛᱮ ᱫᱟᱭᱟ ᱠᱟᱛᱮ ᱟᱯᱮ ᱱᱚᱣᱟ ᱪᱮᱱᱮᱞ ᱨᱮ ᱯᱮ ᱱᱟᱣᱟ ᱠᱷᱟᱱ ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴ ᱟᱯᱮ᱾ ᱟᱨ ᱚᱸᱰᱮᱱᱟᱜ ᱱᱟᱦᱟᱜ ᱱᱟᱡᱟᱨᱟ ᱱᱟᱦᱟᱜ ᱵᱚᱱ ᱧᱮᱞ ᱮᱫᱟ, ᱪᱮᱫ ᱞᱮᱠᱟ ᱦᱚᱲ ᱠᱚ ᱡᱟᱨᱣᱟ ᱟᱠᱟᱱᱟ, ᱛᱤᱱᱟᱹᱜ ᱟᱠᱷᱲᱟ ᱱᱟᱦᱟᱜ ᱠᱚ ᱟᱹᱜᱩ ᱟᱠᱟᱫᱟ, ᱴᱷᱤᱠ ᱜᱮᱭᱟ᱾ ᱟᱨ ᱚᱸᱰᱮᱱᱟᱜ ᱯᱷᱟର୍ᱥᱴ ᱯᱨᱟᱭᱤᱡᱽ ᱫᱚ ᱠᱟᱱᱟ ᱱᱟᱦᱟᱜ 5000, ᱟᱨ ᱥᱮᱠᱮᱱᱰ ᱫᱚ ᱱᱟᱦᱟᱜ 3000 ᱢᱮᱱᱟᱜᱼᱟ, ᱟᱨ ᱛᱷᱟᱨᱰ ᱨᱮᱫᱚ ᱱᱟᱦᱟᱜ 2000, ᱟᱨ ᱯᱷᱳᱨᱛᱷ ᱨᱮᱫᱚ ᱱᱟᱦᱟᱜ ᱢᱮᱱᱟᱜᱼᱟ 1500, ᱟᱨ ᱥᱟᱱᱛᱟᱣᱱᱟ ᱯᱩᱨᱚᱥᱠᱟᱨ ᱱᱟᱦᱟᱜ ᱢᱮᱱᱟᱜᱼᱟ᱾ ᱟᱨ ᱱᱩᱭ ᱠᱚᱲᱟ ᱱᱟᱦᱟᱜ ᱢᱮᱱᱟᱭᱟ ᱤᱧ ᱥᱟᱶᱛᱮ᱾ ᱜᱟᱛᱮ ᱠᱚ, ᱱᱤᱛᱚᱜ ᱚᱸᱰᱮ ᱯᱷᱟᱭᱱᱮᱞ ᱱᱚᱸᱰᱮ ᱞᱤᱧ ᱛᱤᱭᱟᱹᱜ ᱠᱮᱫᱟ᱾ ᱱᱚᱜᱼᱚᱭ ᱯᱮ ᱧᱮᱞ ᱫᱟᱲᱮᱭᱟᱜᱼᱟ, ᱞᱟᱜᱽᱬᱮ ᱠᱚ ᱮᱱᱮᱡᱚᱜ ᱠᱟᱱᱟ᱾ ᱵᱟᱨᱭᱟ ᱟᱠᱷᱲᱟ ᱠᱚ ᱟᱹᱜᱩ ᱠᱟᱫᱟ᱾ ᱢᱤᱫᱴᱮᱡ ᱟᱠᱷᱲᱟ ᱫᱚ ᱟᱞᱮ ᱴᱷᱮᱡ ᱠᱟᱱ ᱜᱮᱭᱟ, ᱥᱤᱨᱞᱤ ᱨᱮᱭᱟᱜ ᱟᱠᱷᱲᱟ ᱠᱟᱱᱟ, ᱟᱨ ᱢᱤᱫᱴᱮᱡ ᱫᱚ ᱚᱠᱟ ᱨᱮᱭᱟᱜ ᱠᱟᱱᱟ, ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ ᱵᱮᱠ ᱥᱟᱭᱤᱰ᱾ ᱛᱚᱵᱮ ᱜᱟᱛᱮ ᱠᱚ, ᱱᱤᱛ ᱫᱚ ᱱᱚᱰᱮ ᱱᱮᱣᱛᱟ ᱯᱮᱲᱟᱭ ᱵᱚᱞᱚ ᱟᱠᱟᱱᱟ, ᱦᱮᱱᱰᱥᱮᱠ ᱦᱩᱭᱩᱜ ᱞᱟᱹᱜᱤᱫ ᱟᱨ ᱟᱯᱱᱟ ᱟᱯᱱᱤ ᱯᱚᱨᱤᱪᱚᱭ ᱦᱟᱛᱟᱣ ᱞᱟᱹᱜᱤᱫ ᱚᱸᱰᱮ ᱵᱚᱞᱚ ᱟᱠᱟᱱᱟ᱾ ᱟᱞᱮ ᱟᱰᱮ ᱯᱟᱥᱮ ᱨᱮ ᱱᱮᱛᱟ ᱠᱟᱱ ᱜᱮᱭᱟ, ᱟᱫᱚ ᱫᱮᱞᱟ ᱯᱮ ᱪᱟᱞᱟᱜ ᱠᱟᱱᱟ ᱧᱮᱞ ᱯᱮ᱾ ᱧᱮᱞ ᱫᱟᱲᱮᱭᱟᱜ ᱠᱚᱣᱟ, ᱵᱚᱞᱚ ᱟᱠᱟᱱᱟ, ᱱᱮᱛᱟ ᱠᱚ ᱵᱚᱞᱚ ᱟᱠᱟᱱᱟ ᱟᱨ ᱟᱭᱢᱟ ᱴᱤᱢ ᱨᱮᱱ ᱵᱟᱱᱟᱨ ᱱᱟᱠᱷᱟ ᱨᱮᱱ ᱴᱤᱢ ᱨᱮᱱ ᱚᱸᱰᱮ ᱢᱮᱱᱟᱜ ᱠᱚᱣᱟ᱾ ᱡᱩᱢ ᱠᱟᱛᱮ ᱧᱮᱞ ᱟᱨ ᱱᱚᱰᱮ ᱫᱚ ᱥᱚᱦᱨᱟᱭ ᱦᱚᱸ ᱦᱩᱭᱩᱜ ᱠᱟᱱᱟ᱾ ᱛᱮᱦᱮᱧ ᱫᱚ ᱵᱮᱡᱷᱟ ᱠᱟᱱᱟ, ᱦᱟᱝ? ᱵᱮᱡᱷᱟ᱾ ᱛᱮᱦᱮᱧ ᱫᱚ ᱵᱮᱡᱷᱟ ᱠᱟᱱᱟ᱾ ᱟᱫᱚ ᱚᱱᱟ ᱵᱮᱡᱷᱟ ᱥᱩᱵ ᱚᱵᱥᱚᱨ ᱨᱮᱜᱮ ᱠᱚ ᱦᱩᱭ ᱦᱚᱪᱚᱭᱮᱫᱟ ᱵᱚᱞ ᱜᱟᱛᱮᱜ᱾ ᱟᱨ ᱵᱟᱨᱭᱟ ᱟᱠᱷᱲᱟ ᱜᱮ ᱦᱩᱭᱩᱜ ᱠᱟᱱᱟ, ᱟᱫᱚ ᱧᱮᱞ ᱛᱟᱵᱚᱱ ᱦᱟᱸᱜ᱾ ᱠᱚ ᱢᱮᱱᱟᱜᱼᱟ, ᱧᱮᱞ ᱫᱟᱲᱮᱭᱟᱜᱼᱟ ᱯᱮ᱾ ᱱᱚᱛᱮ ᱞᱟᱹᱰᱩ ᱫᱚᱠᱟᱱ ᱢᱮᱱᱟᱜᱼᱟ, ᱵᱮᱞᱩᱱ ᱫᱚᱠᱟᱱ ᱢᱮᱱᱟᱜᱼᱟ᱾ ᱟᱨ ᱱᱚᱛᱮ ᱦᱮᱡ ᱵᱟᱲᱟᱣ ᱠᱟᱱᱟ ᱠᱚ ᱞᱟᱹᱴᱩ ᱜᱚ ᱛᱟᱠᱚ, ᱠᱩᱲᱤ ᱠᱚᱦᱚᱸ ᱠᱚ ᱦᱮᱡ ᱵᱟᱲᱟᱣ ᱟᱠᱟᱱ ᱜᱮᱭᱟ᱾ ᱚᱠᱟ ᱥᱮᱫ ᱦᱟᱱᱛᱮ ᱞᱟᱝ, ᱛᱤᱨᱮ ᱞᱟᱝ ᱪᱟᱞᱟᱜᱼᱟ ᱚᱱᱛᱮ ᱫᱟᱬᱟ ᱵᱟᱲᱟᱭ? ᱦᱮᱸ, ᱥᱴᱮᱡ ᱥᱮᱫ ᱞᱟᱝ ᱪᱟᱞᱟᱜᱼᱟ᱾ ᱟᱪᱪᱷᱟ, ᱱᱤᱛᱚᱜ ᱥᱴᱮᱡ ᱥᱮᱫ ᱞᱤᱧ ᱪᱟᱞᱟᱜ ᱠᱟᱱᱟ, ᱴᱷᱤᱠ ᱜᱮᱭᱟ? ᱟᱯᱮ ᱱᱟᱜ ᱱᱚᱣᱟ ᱵᱞᱚᱜ ᱨᱮ ᱵᱮᱱᱟᱣ ᱱᱟᱜ ᱛᱟᱦᱮᱱ ᱯᱮ, ᱥᱴᱮᱡ ᱥᱮᱫ ᱞᱤᱧ ᱧᱮᱞ ᱦᱚᱪᱚᱭ ᱯᱮᱭᱟ ᱱᱟᱜ ᱪᱮᱫ ᱞᱮᱠᱟ ᱦᱚᱲ ᱠᱚ ᱡᱟᱨᱣᱟ ᱵᱟᱲᱟᱣ ᱠᱟᱱᱟ᱾ ᱱᱚᱜᱼᱚ ᱱᱚᱝᱠᱟ ᱦᱚᱲ ᱠᱚ ᱢᱮᱱᱟᱜ ᱠᱚᱣᱟ, ᱧᱮᱞ ᱫᱟᱲᱮᱭᱟᱜ ᱯᱮ᱾ ᱱᱚᱰᱮ ᱫᱚ ᱠᱷᱮᱞᱳᱱᱟ ᱠᱚ ᱢᱮᱱᱟᱜᱼᱟ, ᱱᱚᱰᱮ ᱫᱚ ᱧᱮᱞ ᱫᱟᱲᱮᱭᱟᱜ ᱯᱮ, ᱮᱠᱫᱚᱢ ᱟᱹᱰᱤ ᱡᱷᱟᱠᱟᱥ ᱡᱷᱟᱠᱟᱥ ᱵᱮᱞᱩᱱ ᱠᱚ ᱟᱹᱜᱩ ᱠᱟᱫᱟ᱾ ᱚᱸᱰᱮ ᱜᱟᱹᱰᱤ ᱠᱚ ᱢᱮᱱᱟᱜᱼᱟ, ᱰᱟᱢᱯᱟᱨ ᱜᱟᱹᱰᱤ ᱢᱮᱱᱟᱜᱼᱟ, ᱰᱟᱢᱯᱟᱨ ᱜᱟᱹᱰᱤ ᱠᱚ ᱢᱮᱱᱟᱜᱼᱟ, ᱟᱨᱚ ᱵᱟᱥ ᱠᱚᱦᱚᱸ ᱢᱮᱱᱟᱜᱼᱟ, ᱦᱚᱲ ᱫᱮᱡᱚᱜ ᱜᱟᱹᱰᱤ ᱦᱚᱸ ᱵᱟᱹᱧ ᱧᱮᱞ ᱧᱟᱢ ᱮᱫᱟ, ᱯᱷᱳᱨ ᱦᱩᱭᱞᱟᱨ ᱠᱚ ᱢᱮᱱᱟᱜᱼᱟ᱾ ᱟᱫᱚ ᱟᱪᱪᱷᱟ, ᱚᱱᱛᱮ ᱥᱴᱮᱡ ᱥᱮᱫ ᱵᱚᱱ ᱪᱟᱞᱟᱣ ᱞᱮᱱ ᱜᱮ ᱱᱟᱜ, ᱚᱱᱛᱮ ᱨᱮ, ᱚᱱᱛᱮ ᱱᱟᱜ ᱧᱮᱞ ᱦᱚᱪᱚ ᱯᱮᱭᱟ ᱱᱟᱜ ᱛᱤᱱᱟᱹᱜ ᱟᱠᱷᱲᱟ ᱠᱚ ᱟᱹᱜᱩ ᱠᱟᱫᱟ᱾ ᱱᱚᱸᱰᱮ ᱜᱤᱫᱽᱨᱟᱹᱣᱟᱜ ᱚᱱᱮ ᱫᱚᱱ ᱞᱟᱹᱜᱤᱫ ᱠᱚ ᱟᱹᱜᱩ ᱠᱟᱫᱟ, ᱮᱱᱡᱚᱭ ᱞᱟᱹᱜᱤᱫ᱾ ᱚᱱᱠᱟᱛᱮ ᱦᱚᱲ ᱠᱚ ᱢᱮᱱᱟᱜ ᱠᱚᱣᱟ᱾ ᱦᱩᱭᱩᱜ ᱠᱟᱱ ᱛᱟᱯᱮᱭᱟ᱾ ᱱᱚᱰᱮ ᱛᱤᱱᱟᱹᱜ ᱯᱮ ᱠᱷᱟᱴᱟᱜ ᱠᱟᱱᱟ, ᱦᱟᱱᱟᱴᱟᱜ ᱞᱟᱹᱜᱤᱫ ᱩᱱᱟᱹᱜ ᱜᱮ ᱞᱟᱹᱴᱩᱣᱟᱜ ᱞᱟᱹᱜᱤᱫ ᱦᱚᱸ ᱩᱱᱟᱹᱜ ᱜᱮ ᱠᱷᱟᱴᱟᱜ ᱦᱩᱭᱩᱜᱼᱟ, ᱩᱱᱟᱹᱜ ᱜᱮ ᱫᱤᱢᱟᱜᱽ ᱞᱟᱜᱟᱣ ᱦᱩᱭᱩᱜᱼᱟ᱾ ᱤᱱᱟᱹ ᱢᱚᱛᱞᱚᱵ ᱠᱟᱱ ᱜᱮᱭᱟ ᱡᱮ ᱚᱱᱟ ᱜᱳᱞ ᱨᱮᱜᱮ ᱜᱳᱞ, ᱢᱮᱱᱠᱷᱟᱱ ᱩᱱᱟᱹᱜ ᱜᱮ ᱢᱮᱦᱱᱚᱛ ᱦᱩᱭᱩᱜᱼᱟ᱾ ᱛᱮᱦᱮᱧ ᱱᱚᱣᱟ ᱜᱮ ᱟᱥ ᱵᱷᱚᱨᱥᱟ ᱱᱮᱦᱚᱨ ᱛᱟᱵᱚᱱᱟ᱾ ᱟᱪᱪᱷᱟ, ᱦᱟᱸᱰᱮ ᱥᱴᱮᱡ ᱫᱚ ᱱᱚᱸᱰᱮ ᱢᱮᱱᱟᱜ, ᱛᱤᱭᱟᱹᱜ ᱴᱷᱤᱠ ᱠᱟᱫᱟᱞᱤᱧ ᱥᱴᱮᱡ ᱠᱚᱫᱚ᱾ ᱚᱱᱠᱟ ᱜᱮ ᱟᱯᱮ ᱧᱮᱞ ᱱᱚᱝᱠᱟ ᱢᱮᱱᱟᱜ ᱠᱚᱣᱟ᱾ ᱡᱮᱢᱚᱱ ᱞᱟᱦᱟ ᱥᱮᱫ ᱯᱮ ᱛᱟᱲᱟᱢ, ᱞᱟᱦᱟ ᱥᱮᱫ ᱯᱮ ᱛᱟᱲᱟᱢ ᱞᱟᱦᱟᱭᱟ᱾ ᱟᱨ ᱟᱯᱮᱭᱟᱜ ᱟᱨ ᱱᱮᱛᱟᱡᱤ ᱫᱚ ᱱᱚᱣᱟ ᱜᱟᱹᱰᱤ ᱛᱮ ᱦᱮᱡ ᱠᱟᱱᱟ, ᱧᱮᱞ ᱫᱟᱲᱮᱭᱟᱜ ᱯᱮ, ᱱᱚᱣᱟ ᱫᱚ ᱪᱮᱫ ᱜᱟᱹᱰᱤ ᱠᱟᱱᱟ? ᱰᱨᱟᱭᱵᱷᱟᱨ᱾ ᱦᱚᱸ, ᱡᱮᱢᱚᱱ ᱞᱟᱦᱟ ᱥᱮᱫ ᱨᱟᱠᱟᱵᱚᱜ᱾ ᱴᱟᱺᱰᱤ ᱫᱚ ᱴᱷᱤᱠ ᱜᱮᱭᱟ, ᱮᱥᱮ ᱫᱚ ᱩᱱᱟᱹᱜ ᱢᱚᱡᱽ ᱫᱚ ᱵᱟᱝ ᱢᱚᱡᱟ, ᱟᱫᱚ ᱜᱮᱸᱫᱽᱨᱮᱡ ᱵᱚᱞ ᱦᱤᱥᱟᱹᱵ ᱫᱚ ᱴᱷᱤᱠ ᱜᱮᱭᱟ᱾ ᱟᱯᱮᱭᱟᱜ ᱚᱠᱟ ᱞᱟᱭᱤᱯᱷ ᱟᱨ ᱱᱚᱣᱟ ᱚᱸᱰᱮ ᱥᱴᱟᱭᱤᱞ ᱡᱮᱢᱚᱱ ᱱᱚᱣᱟ ᱥᱴᱮᱡ ᱢᱮᱱᱟᱜᱼᱟ, ᱥᱴᱮᱡ᱾ ᱯᱟᱲᱟᱣ ᱛᱮ ᱡᱮᱢᱚᱱ ᱞᱟᱦᱟ ᱥᱮᱫ ᱯᱮ ᱛᱟᱲᱟᱢ ᱞᱟᱦᱟᱭ ᱟᱨ ᱢᱤᱫᱴᱮᱡ ᱠᱮᱴᱮᱡ ᱦᱩᱫᱤᱥ ᱠᱟᱛᱮ ᱚᱠᱟ ᱞᱮᱠᱟ ᱯᱮ ᱢᱮᱦᱱᱚᱛ ᱮᱫ ᱠᱟᱱ, ᱡᱚᱛᱚᱣᱟᱜ ᱠᱟᱹᱢᱤ ᱨᱮᱜᱮ ᱱᱚᱝᱠᱟ ᱜᱮ ᱢᱮᱦᱱᱚᱛ ᱛᱟᱵᱚᱱ ᱯᱮ, ᱢᱤᱫ ᱫᱤᱱ ᱦᱤᱞᱳᱜ ᱡᱟᱹᱨᱩᱲ ᱥᱚᱯᱷᱚᱞᱚᱛᱟ ᱯᱮ ᱧᱟᱢᱟ᱾ ᱛᱮᱦᱮᱧ ᱟᱭᱢᱟ ᱠᱷᱮᱞᱳᱰ ᱛᱮ ᱟᱹᱰᱤ ᱞᱟᱦᱟ ᱦᱟᱹᱵᱤᱡ ᱠᱚ ᱥᱮᱴᱮᱨ ᱠᱟᱱᱟ᱾ ᱯᱷᱩᱴᱵᱚᱞ ᱨᱮᱭᱟᱜ ᱩᱱᱟᱹᱜ ᱢᱟᱱᱭᱚᱛᱟ ᱱᱚᱰᱮ ᱵᱟᱝ ᱛᱟᱦᱮᱱ ᱠᱟᱱ ᱛᱟᱦᱮᱱᱟ, ᱩᱱᱟᱹᱜ ᱵᱟᱠᱚ ᱫᱷᱮᱭᱟᱱᱟᱜ ᱠᱟᱱ ᱛᱟᱦᱮᱱᱟ, ᱟᱵᱚᱨᱮᱱ ᱡᱚᱱᱯᱨᱚᱛᱤᱱᱤᱫᱷᱤ ᱠᱚ ᱩᱱᱟᱹᱜ ᱵᱟᱠᱚ ᱫᱷᱮᱭᱟᱱᱟᱜ ᱠᱟᱱ ᱛᱟᱦᱮᱱᱟ᱾ ᱢᱮᱱᱠᱷᱟᱱ ᱱᱤᱛᱚᱜ ᱟᱭᱢᱟ ᱞᱟᱹᱴᱩ ᱞᱟᱹᱴᱩ ᱟᱨ ᱜᱟᱛᱮ ᱠᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱞᱟᱜᱽᱬᱮ ᱠᱚ ᱮᱱᱮᱡᱚᱜ ᱠᱟᱱᱟ᱾ ᱱᱚᱣᱟ ᱵᱟᱨ ᱴᱤᱢ ᱢᱮᱱᱟᱜᱼᱟ, ᱵᱟᱨᱭᱟ ᱟᱠᱷᱲᱟ ᱠᱚ ᱟᱹᱜᱩ ᱠᱟᱫᱟ᱾ ᱟᱨ ᱱᱚᱣᱟ ᱠᱚ ᱡᱟᱨᱣᱟ ᱵᱟᱲᱟ ᱠᱟᱱᱟ ᱠᱚ, ᱧᱮᱞ ᱫᱟᱲᱮᱭᱟᱜ ᱠᱚ ᱞᱟᱹᱴᱩ ᱠᱚ, ᱠᱩᱲᱤ ᱠᱚ᱾ ᱟᱨ ᱟᱹᱰᱤ ᱡᱷᱟᱢᱟᱴ ᱠᱚ ᱞᱟᱜᱟᱣ ᱠᱟᱫᱟ᱾ ᱱᱚᱛᱮ ᱨᱮᱦᱚᱸ ᱢᱮᱱᱟᱜ ᱠᱚᱣᱟ, ᱡᱟᱨᱣᱟ ᱵᱟᱲᱟ ᱟᱠᱟᱱᱟ ᱠᱚ᱾ ᱵᱟᱨᱭᱟ ᱟᱠᱷᱲᱟ ᱜᱮ ᱦᱮᱡ ᱠᱟᱱᱟ, ᱱᱚᱛᱮ ᱯᱮ ᱧᱮᱞ ᱫᱟᱲᱮᱭᱟᱜᱼᱟ, ᱵᱮᱠ ᱱᱚᱰᱮ ᱥᱴᱮᱡᱽ ᱠᱟᱱᱟ ᱛᱟᱭᱱᱚᱢ ᱥᱮᱫ ᱫᱚ᱾ ᱦᱟᱱᱟᱴᱟᱜ ᱫᱟᱞᱟ᱾ ᱱᱩᱠᱩ ᱯᱮ ᱧᱮᱞ ᱫᱟᱲᱮᱭᱟᱠᱚᱣᱟ, ᱱᱚᱣᱟᱴᱟᱜ ᱟᱠᱷᱲᱟ ᱫᱚ ᱱᱚᱜᱼᱚᱭ ᱢᱚᱡᱽ ᱛᱮ ᱧᱮᱞ ᱠᱚᱯᱮ, ᱴᱷᱤᱠ ᱜᱮᱭᱟ᱾ ᱟᱨ ᱦᱟᱱᱟᱴᱟᱜ ᱟᱠᱷᱲᱟ ᱥᱮᱫ ᱱᱤᱛᱚᱜ ᱞᱤᱧ ᱪᱟᱞᱟᱜ ᱠᱟᱱᱟ᱾ ᱦᱟᱱᱟᱴᱟᱜ ᱟᱠᱷᱲᱟ ᱨᱮ ᱛᱤᱱᱟᱹᱜ ᱡᱷᱟᱢᱟᱴ ᱠᱚ ᱮᱱᱮᱡᱚᱜ ᱠᱟᱱᱟ, ᱛᱤᱱᱟᱹᱜ ᱠᱩᱲᱤ ᱠᱚ ᱮᱱᱮᱡᱚᱜ ᱠᱟᱱᱟ, ᱛᱤᱱᱟᱹᱜ ᱜᱚᱜᱚ ᱡᱚᱱᱟ ᱠᱚ ᱮᱱᱮᱡᱚᱜ ᱠᱟᱱᱟ, ᱛᱤᱱᱟᱹᱜ ᱞᱟᱹᱴᱩ ᱜᱚ ᱛᱟᱠᱚ, ᱩᱱᱠᱩ ᱦᱚᱸ ᱱᱟᱜ ᱞᱤᱧ ᱧᱮᱞ ᱦᱚᱪᱚ ᱯᱮᱭᱟ᱾ ᱟᱨ ᱱᱚᱛᱮ ᱨᱮ ᱢᱮᱱᱟᱜ ᱠᱚᱣᱟ, ᱮ ᱜᱚ, ᱱᱚᱣᱟ ᱫᱚ ᱥᱠᱩᱞ ᱚᱲᱟᱜ ᱠᱟᱱᱟ ᱵᱚᱭᱦᱟ ᱠᱚ, ᱱᱚᱣᱟ ᱯᱮ ᱧᱮᱞ ᱫᱟᱲᱮᱭᱟᱜᱼᱟ᱾ ᱪᱟᱞᱟᱣ ᱚᱱᱛᱮ᱾ ᱟᱨ ᱱᱚᱰᱮ ᱫᱚ ᱟᱹᱰᱤ ᱵᱷᱤᱲ ᱜᱮᱭᱟ, ᱚᱱᱟᱛᱮ ᱵᱟᱹᱞᱤᱧ ᱥᱟᱵ ᱫᱟᱲᱮᱭᱟᱜ ᱠᱟᱱᱟ᱾ ᱚᱱᱠᱟ ᱠᱚ ᱮᱱᱮᱡᱚᱜ ᱠᱟᱱᱟ, ᱯᱮ ᱧᱮᱞ ᱫᱟᱲᱮᱭᱟᱜ ᱠᱚᱣᱟ᱾ ᱪᱚᱞᱮ ᱚᱱᱛᱮ ᱞᱟᱝ ᱛᱟᱵᱚᱜᱼᱟ᱾ ᱥᱮ ᱦᱟᱱᱟ ᱟᱲᱮ ᱛᱮ? ᱵᱮᱠ ᱥᱟᱭᱤᱰ ᱛᱮ, ᱵᱮᱠ ᱥᱟᱭᱤᱰ ᱛᱮ ᱵᱟᱹᱱᱩᱜ ᱚᱸᱰᱮ? ᱛᱚ ᱧᱮᱞ ᱫᱟᱲᱮᱭᱟᱠᱚ ᱯᱮ, ᱱᱩᱠᱩ ᱠᱚ ᱮᱱᱮᱡᱚᱜ ᱠᱟᱱᱟ, ᱱᱚᱛᱮ ᱨᱮ ᱢᱮᱱᱟᱜ ᱠᱚᱣᱟ ᱱᱩᱠᱩ᱾ ᱟᱪᱪᱷᱟ, ᱢᱚᱡᱽ ᱛᱮ ᱱᱟᱜ ᱞᱤᱧ ᱧᱮᱞ ᱦᱚᱪᱚ ᱯᱮᱭᱟ, ᱴᱷᱤᱠ ᱜᱮᱭᱟ? ᱦᱮᱸ, ᱴᱷᱤᱠ᱾ ᱡᱚᱦᱟᱨ, ᱡᱚᱦᱟᱨ᱾ ᱦᱮᱸ, ᱴᱷᱤᱠ ᱜᱮᱭᱟ, ᱴᱷᱤᱠ ᱜᱮᱭᱟ᱾ ᱯᱚᱭᱥᱟ ᱱᱟᱧ ᱯᱤᱱᱟᱢ ᱛᱟᱞᱟᱝᱟ, ᱢᱚᱡᱽ ᱛᱮ ᱟᱢ ᱫᱚ ᱞᱟᱹᱭ ᱢᱮ᱾ ᱢᱟ ᱠᱮᱢᱨᱟ ᱠᱚ᱾ ᱛᱚ ᱱᱚᱰᱮ ᱮᱠᱫᱚᱢ ᱟᱹᱰᱤ ᱠᱷᱟᱛᱨᱟ ᱠᱷᱟᱛᱨᱟ ᱠᱚ ᱮᱱᱮᱡᱚᱜ ᱠᱟᱱᱟ, ᱴᱷᱤᱠ ᱜᱮᱭᱟ? ᱚᱱᱟ ᱛᱚ ᱜᱟᱛᱮ ᱠᱚ, ᱱᱚᱰᱮ ᱱᱤᱛᱚᱜ ᱱᱟᱪᱚᱱᱤᱭᱟᱹ ᱠᱚ, ᱢᱟᱹᱫᱟᱹᱲᱤᱭᱟᱹ ᱠᱚ ᱱᱚᱰᱮ ᱱᱤᱛᱚᱜ ᱠᱚ ᱡᱤᱨᱟᱹᱣ ᱠᱟᱱᱟ, ᱟᱨ ᱱᱚᱰᱮ ᱟᱞᱮ ᱠᱚᱲᱟ ᱠᱚᱦᱚᱸ ᱱᱚᱰᱮ ᱞᱮ ᱡᱤᱨᱟᱹᱣ ᱵᱟᱲᱟᱣ ᱠᱟᱱᱟ᱾ ᱢᱚᱡᱟ ᱵᱩᱡᱷᱟᱹᱜ ᱠᱟᱱᱟ ᱥᱮ ᱵᱟᱝ? ᱢᱚᱡᱟ ᱜᱮ᱾ ᱢᱚᱡᱟ ᱜᱮ? ᱟᱹᱰᱤ ᱢᱚᱡᱟ ᱫᱚ ᱵᱟᱝ ᱵᱩᱡᱷᱟᱹᱜ ᱠᱟᱱᱟ, ᱵᱟᱠᱚ ᱡᱟᱣᱨᱟ ᱠᱟᱱᱟ ᱮᱱᱮᱡ ᱠᱟᱡᱟᱠ, ᱪᱮᱫᱟᱜ ᱥᱮ? ᱦᱮᱸ᱾ ᱟᱨ ᱱᱚᱛᱮ ᱨᱮᱠᱚ ᱮᱱᱮᱡᱚᱜ ᱠᱟᱱᱟ᱾ ᱱᱩᱠᱩᱴᱟᱜ ᱫᱚᱯᱮ ᱧᱮᱞᱮᱫ ᱠᱚ, ᱱᱩᱠᱩᱴᱟᱜ ᱫᱚ ᱟᱛᱳ ᱨᱮᱱ ᱠᱟᱱ ᱜᱮᱭᱟ ᱠᱚ, ᱟᱨ ᱦᱟᱹᱱᱠᱩᱴᱟᱜ ᱫᱚ ᱟᱞᱮ ᱟᱛᱳ ᱥᱩᱨ ᱨᱮᱱ ᱠᱟᱱᱟ ᱠᱚ, ᱡᱤᱨᱞᱤ ᱨᱮᱱ ᱠᱟᱱᱟ ᱠᱚ᱾ ᱟᱨ ᱱᱚᱜᱼᱚ ᱱᱚᱝᱠᱟ ᱢᱮᱱᱟᱜᱼᱟ, ᱦᱟᱱᱛᱮ ᱨᱮ ᱢᱮᱱᱟᱜ ᱠᱚᱣᱟ ᱠᱚᱲᱟ ᱠᱚ᱾ ᱱᱚᱜᱼᱚ ᱱᱟ ᱯᱮ ᱧᱮᱞᱮᱫ ᱠᱟᱱ, ᱱᱚᱣᱟ ᱫᱚ ᱥᱠᱩᱞ ᱚᱲᱟᱜ ᱠᱟᱱᱟ᱾ ᱪᱮᱫ ᱠᱚ ᱚᱞ ᱠᱟᱫᱟ? ᱩᱛᱠᱨᱚᱢᱤᱛ ᱢᱚᱫᱽᱫᱷᱚ ᱵᱤᱫᱽᱫᱟᱞᱚᱭ ᱪᱟᱸᱫᱽᱯᱩᱨ, ᱧᱮᱞ ᱫᱟᱲᱮᱭᱟᱜ ᱯᱮ᱾ ᱟᱨ ᱱᱚᱛᱮ ᱨᱮ ᱪᱟᱞᱟᱜ ᱥᱮ ᱚᱱᱛᱮ, ᱫᱟᱞᱟ ᱫᱟᱞᱟ ᱚᱱᱛᱮ ᱵᱚᱱ ᱪᱟᱞᱟᱜᱼᱟ, ᱠᱩᱲᱤ ᱥᱮᱫ᱾ ᱪᱚᱞᱚ, ᱪᱚᱞᱚ, ᱦᱤᱡᱩᱜ ᱯᱮ᱾ ᱥᱩᱨ ᱥᱮᱫ ᱠᱚᱞᱮ ᱧᱮᱞ ᱦᱚᱪᱚᱭ ᱯᱮ, ᱴᱷᱤᱠ ᱜᱮᱭᱟ? ᱱᱚᱜᱼᱚ ᱱᱚᱝᱠᱟ ᱢᱮᱱᱟᱜ ᱠᱚᱣᱟ᱾ ᱢᱚᱡᱽ ᱛᱮ ᱵᱟᱱᱟᱢ ᱛᱟᱞᱟᱝ ᱢᱮᱥᱮ ᱞᱟᱞᱟᱢᱩᱱᱤ ᱨᱮᱭᱟᱜ᱾ ᱢᱟ ᱛᱚ ᱤᱭᱩᱴᱩᱵᱽ ᱨᱮᱧ ᱟᱫᱮᱨ ᱢᱮ ᱞᱟᱹᱜᱤᱫ᱾ ᱵᱟᱱᱟᱢ, ᱵᱟᱱᱟᱢ ᱢᱮ᱾ ᱵᱟᱱᱟᱢ, ᱵᱟᱱᱟᱢ ᱢᱮ᱾ ᱱᱚᱰᱮ ᱠᱚ ᱡᱤᱨᱟᱹᱣ ᱵᱟᱲᱟ ᱠᱟᱱᱟ, ᱯᱮ ᱧᱮᱞ ᱫᱟᱲᱮᱭᱟᱠᱚᱣᱟ ᱱᱚᱰᱮ ᱱᱟᱪᱚᱱᱤᱭᱟᱹ ᱢᱟᱹᱫᱟᱹᱲᱤᱭᱟᱹ ᱠᱚ᱾ ᱪᱮᱫ ᱛᱚᱵᱮ? ᱴᱷᱤᱠ ᱜᱮ ᱛᱟᱞᱟᱝ ᱟᱢ? ᱟᱨ ᱪᱮᱫᱟᱜ ᱟᱫᱚᱢ ᱛᱷᱤᱨ ᱦᱚᱪᱚ ᱠᱮᱫ ᱠᱚᱣᱟ? ᱦᱮᱸ? ᱵᱟᱝ, ᱟᱫᱚ ᱮᱱᱮᱡ ᱦᱚᱪᱚ ᱠᱚ ᱛᱟᱞᱟᱝ ᱢᱮᱥᱮ᱾ ᱦᱮᱸ? ᱠᱩᱞᱦᱤ ᱨᱮ᱾ ᱠᱩᱞᱦᱤ ᱨᱮ? ᱦᱮᱸ᱾ ᱱᱚᱰᱮ ᱨᱚᱲ ᱢᱮ, ᱱᱚᱰᱮ ᱨᱟᱹᱥᱠᱟᱹ ᱪᱮᱫ ᱞᱮᱠᱟ? ᱟᱹᱰᱤ ᱨᱟᱹᱥᱠᱟᱹ᱾ ᱦᱮᱸ, ᱨᱟᱹᱥᱠᱟᱹ ᱜᱮ᱾ ᱠᱷᱟᱛᱨᱟ ᱜᱮ? ᱠᱷᱟᱛᱨᱟ ᱜᱮ᱾ ᱴᱷᱤᱠ ᱜᱮᱭᱟ, ᱟᱹᱰᱤ ᱮᱱᱮᱡ ᱦᱚᱪᱚ ᱠᱚ ᱢᱮ᱾ ᱦᱮᱸ? ᱟᱹᱰᱤ ᱠᱷᱟᱛᱨᱟ, ᱟᱹᱰᱤ ᱠᱷᱟᱛᱨᱟ᱾ ᱮᱱᱮᱡ ᱦᱚᱪᱚ ᱠᱚ ᱛᱟᱞᱟᱝ ᱢᱮ ᱟᱫᱚ᱾ ᱮᱱᱮᱡ ᱦᱚᱪᱚ ᱠᱚ ᱛᱟᱞᱟᱝ ᱢᱮ ᱟᱫᱚ᱾ ᱦᱮᱸ, ᱴᱷᱤᱠ ᱜᱮᱭᱟ᱾ ᱪᱚᱞᱚ ᱵᱚᱭ᱾ ᱱᱩᱭ ᱵᱟᱱᱟᱢ ᱨᱟᱡᱟ ᱛᱟᱦᱮᱸ ᱠᱟᱱᱟ, ᱵᱟᱱᱟᱢ ᱟᱸᱡᱚᱢᱟᱫ ᱯᱮᱭᱟᱭ᱾ ᱨᱮᱠᱚᱨᱰ ᱠᱚᱢ ᱤᱫᱤᱭᱟ᱾ DSLR ᱵᱟᱞᱟ ᱢᱮᱱᱟᱭᱟ, ᱠᱮᱢᱮᱨᱟᱢᱮᱱ᱾ ᱨᱮᱠᱚᱨᱰ ᱠᱚᱢ, ᱨᱮᱠᱚᱨᱰ ᱠᱚᱢ᱾ ᱨᱮᱠᱚᱨᱰ ᱠᱚᱢ, ᱨᱮᱠᱚᱨᱰ ᱠᱚᱢ᱾ ᱪᱮᱫ ᱞᱟᱜᱟᱣ? ᱫᱮᱞᱟ, ᱚᱱᱛᱮ ᱜᱮ ᱫᱮᱞᱟ᱾ ᱚᱱᱛᱮ ᱞᱟᱦᱟ ᱥᱮᱫ ᱜᱮ ᱫᱮᱞᱟ, ᱞᱟᱦᱟ ᱥᱮᱫ ᱜᱮ ᱫᱮᱞᱟ᱾ ᱟᱨ ᱱᱩᱠᱩ ᱫᱚᱯᱮ ᱧᱮᱞ ᱫᱟᱲᱮᱭᱟᱠᱚᱣᱟ, ᱱᱩᱠᱩ ᱫᱚ ᱟᱹᱰᱤ ᱡᱚᱢᱟᱡᱚᱢ ᱠᱚ ᱮᱱᱮᱡᱚᱜ ᱠᱟᱱᱟ᱾ ᱢᱟᱭᱟ ᱨᱮᱠᱚᱨᱰ ᱠᱚ ᱢᱚᱡᱽ ᱛᱮ᱾ हाय प्रेमी लोग, लाइक करो, शेयर करो। ᱯᱟᱹᱦᱤᱞᱟᱜ ᱫᱚᱞ ᱫᱚ ᱦᱟᱸᱜ ᱱᱚᱰᱮ ᱢᱤᱫ ᱥᱩᱛᱟᱹᱨ ᱠᱟᱱᱟ᱾ ᱟᱨ ᱮᱥᱮᱥᱤ ᱥᱟᱢᱟᱝ ᱥᱮᱫ ᱨᱮ ᱛᱤᱱᱟᱹᱜ ᱤᱭᱟᱹ ᱢᱮᱱᱟᱜ ᱠᱚᱣᱟ, ᱟᱯᱮ ᱵᱟᱨ ᱵᱟᱨ ᱞᱮ ᱢᱮᱛᱟ ᱯᱮ ᱠᱟᱱᱟ, ᱫᱩᱲᱩᱵ ᱯᱮ, ᱫᱟᱠᱟ ᱫᱚ ᱛᱷᱚᱲᱟ ᱥᱟᱦᱟᱡᱽ ᱧᱚᱜᱚᱜ ᱛᱟᱵᱚᱱ ᱯᱮ᱾ ᱱᱤᱛᱚᱜ ᱴᱩᱨᱱᱟᱢᱮᱱᱴ ᱵᱟᱝ ᱢᱩᱪᱟᱹᱫ ᱠᱟᱱᱟ᱾ ᱚᱱᱟ ᱟᱹᱰᱤ ᱟᱹᱰᱤ ᱫᱮᱞᱟ᱾